ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱟᱨ ᱤᱧᱟᱹᱜ ᱟᱨ ᱢᱤᱫᱴᱮᱱ ᱵᱞᱚᱜ ᱨᱮ ᱡᱚᱛᱚ ᱦᱚᱲ ᱜᱮ ᱥᱟᱹᱜᱩᱱ ᱫᱟᱨᱟᱢ᱾ ᱟᱨ ᱟᱹᱰᱤ ᱟᱭᱢᱟ ᱫᱤᱱ ᱯᱚᱨ ᱵᱞᱚᱜ ᱤᱧ ᱠᱚᱨᱟᱣ ᱮᱫᱟ᱾ ᱛᱚ ᱛᱮᱦᱮᱧ ᱫᱚ ᱦᱩᱭᱩᱜ ᱠᱟᱱᱟ 14 ᱚᱠᱴᱳᱵᱚᱨ ᱟᱨ ᱢᱚᱦᱟᱞᱚᱭᱟ᱾ ᱛᱚ ᱱᱚᱰᱮ ᱢᱤᱫᱴᱟᱝ, ᱪᱮᱫ ᱠᱚ ᱞᱟᱹᱭᱟ, ᱢᱟᱱᱮ ᱵᱤᱥᱥᱚ ᱵᱷᱟᱨᱚᱛᱤ ᱨᱮ ᱢᱤᱫᱴᱟᱝ ᱨᱤᱛᱤ ᱢᱮᱱᱟᱜᱼᱟ ᱠᱤ ᱢᱚᱦᱟᱞᱚᱭᱟ ᱦᱤᱞᱳᱜ ᱢᱤᱫᱴᱟᱝ ᱚᱱᱩᱥᱴᱷᱟᱱ ᱦᱩᱭᱩᱜᱼᱟ, ᱡᱟᱦᱟᱸ ᱨᱮᱫᱚ ᱥᱴᱩᱰᱮᱱᱴ ᱠᱚᱠᱚ ᱟᱹᱠᱷᱨᱤᱧᱟᱠᱚ᱾ ᱛᱚ ᱚᱱᱟ ᱞᱟᱹᱜᱤᱫ ᱟᱞᱮ ᱯᱨᱤᱯᱟᱨᱮᱥᱚᱱ ᱞᱮ ᱦᱟᱛᱟᱣ ᱮᱫᱟ᱾ ᱛᱮᱦᱮᱧ ᱟᱞᱮ ᱱᱚᱰᱮ ᱵᱚᱦᱩ ᱠᱤᱪᱷᱩ ᱟᱭᱴᱮᱢ ᱞᱮ ᱵᱮᱱᱟᱣ ᱟᱞᱮ, ᱢᱟᱱᱮ ᱡᱚᱢ ᱟᱨᱠᱤ᱾ ᱛᱚ ᱟᱨ ᱚᱱᱟ ᱠᱚᱞᱮ ᱟᱹᱠᱷᱨᱤᱧᱟ᱾ ᱛᱚ ᱚᱱᱟ ᱠᱚ ᱧᱮᱞ ᱞᱟᱹᱜᱤᱫ ᱟᱯᱮ ᱠᱚᱱᱴᱤᱱᱤᱭᱩ ᱨᱮ ᱛᱟᱦᱮᱱ ᱯᱮ᱾ ᱛᱚ ᱪᱚᱞᱚ ᱛᱟᱦᱚᱞᱮ᱾ ᱵᱟᱨᱭᱟ ᱵᱟᱦᱩᱵᱟᱞᱤ ᱦᱚᱲ ᱱᱚᱜᱼᱚᱭ ᱨᱩᱢ ᱠᱤᱱ ᱠᱷᱟᱹᱞᱤᱭᱮᱫᱟ ᱯᱩᱨᱟᱹ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱛᱤᱱᱟᱹᱜ ᱪᱮᱛᱟᱱ ᱠᱤᱱ ᱛᱩᱞ ᱟᱠᱟᱫᱟ᱾ ᱦᱟᱸᱜ ᱢᱟᱥᱮ, ᱛᱤᱱᱟᱹᱜ ᱪᱮᱛᱟᱱ ᱠᱤᱱ ᱛᱩᱞ ᱟᱠᱟᱫᱟ ᱮᱠᱫᱚᱢ᱾ ᱟᱨ ᱪᱮᱫ ᱫᱚᱨᱠᱟᱨ? ᱟᱨ ᱱᱚᱣᱟ ᱫᱷᱟᱨᱮ ᱫᱚ ᱞᱚᱠᱠᱷᱤ ᱫᱤ ᱡᱚᱜ ᱵᱟᱲᱟᱭᱮᱫ ᱛᱟᱞᱮᱭᱟᱭ᱾ ᱟᱪᱪᱷᱟ, ᱡᱩᱛᱟᱹ ᱛᱮᱫᱚ ᱵᱚᱞᱚᱜ ᱵᱟᱨᱚᱱ ᱜᱮᱭᱟ ᱦᱟᱸᱜ, ᱟᱫᱚ ᱵᱟᱠᱚ ᱵᱚᱞᱚ ᱦᱚᱪᱚ ᱟᱞᱮᱭᱟ᱾ ᱤᱧ ᱫᱚ ᱱᱚᱜᱼᱚᱭ ᱢᱚᱡᱽ ᱜᱮ ᱡᱩᱛᱟᱹ ᱛᱤᱧ ᱵᱚᱞᱚ ᱟᱠᱟᱱᱟ᱾ ᱱᱚᱣᱟ ᱫᱷᱟᱨᱮ ᱫᱚ ᱜᱨᱩᱯ ᱥᱴᱟᱰᱤ ᱪᱟᱞᱟᱜ ᱠᱟᱱᱟ, ᱢᱟᱱᱮ ᱢᱤᱴᱤᱝ ᱫᱟᱠᱚ ᱟᱨᱠᱤ ᱫᱤᱫᱤ ᱛᱟᱠᱚ᱾ ᱱᱩᱭᱴᱟᱜ ᱫᱤᱫᱤ ᱫᱚ ᱫᱚᱢᱮ ᱞᱟᱡᱟᱜ ᱛᱟᱞᱮᱭᱟ, ᱚᱨᱪᱚᱱᱟ ᱫᱤ᱾ ᱢᱟᱱᱮ ᱡᱟᱦᱟᱸ ᱛᱤ ᱨᱮᱜᱮ ᱠᱷᱟᱹᱞᱤ ᱯᱷᱳᱱᱮᱢ ᱡᱚᱥᱟᱣ ᱟᱠᱟᱫ ᱥᱮ ᱠᱷᱟᱹᱞᱤ ᱢᱮᱫᱦᱟ ᱜᱮ ᱵᱮᱫᱚᱜ ᱟᱭ᱾ ᱛᱚ ᱡᱟᱠ ᱜᱮ, ᱚᱱᱟ ᱫᱷᱟᱨᱮ ᱩᱱᱤ ᱫᱚ ᱚᱥᱤᱢᱟ ᱫᱤ, ᱱᱚᱣᱟ ᱫᱷᱟᱨᱮ ᱠᱟᱧᱪᱚᱱᱟ ᱫᱤ ᱟᱨ ᱨᱩᱯᱟᱹᱞᱤ ᱫᱤ᱾ ᱜᱟᱭᱤᱥ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱟᱞᱮᱨᱮᱱ ᱢᱳᱥᱩᱢᱤ ᱪᱮᱫ ᱮ ᱪᱤᱠᱟᱹᱭᱮᱫᱟ᱾ কি করছো? রসুনটা ᱚᱱᱟᱨᱮ ᱚᱱᱟ ᱠᱚ ᱯᱮᱥᱴ ᱫᱟᱭ᱾ ᱟᱨ ᱱᱚᱛᱮ ᱫᱚ ᱟᱨᱥᱟᱞ ᱫᱟ ᱥᱟᱠᱟᱢ ᱠᱚ ᱪᱮᱫ ᱠᱚᱭ ᱪᱤᱠᱟᱹ, ᱢᱟᱱᱮ ᱩᱱᱤ ᱡᱚᱜᱟᱲ ᱵᱟᱲᱟ ᱟᱞᱮ ᱠᱟᱱᱟᱭ᱾ ᱱᱚᱸᱰᱮ ᱦᱚᱸ ᱢᱤᱫᱴᱮᱱ ᱨᱮᱥᱤᱯᱤ ᱨᱮᱱᱟᱜ ᱯᱨᱚᱥᱛᱩᱛᱤ ᱪᱟᱞᱟᱜ ᱠᱟᱱᱟ ᱱᱚᱜᱼᱚᱭ ᱚᱱᱟ ᱫᱷᱟᱨᱮ᱾ ᱪᱟ ᱧᱩ ᱨᱮᱱᱟᱜ ᱯᱨᱚᱥᱛᱩᱛᱤ ᱪᱟᱞᱟᱜ ᱠᱟᱱᱟ᱾ ᱟᱨ ᱱᱚᱜᱼᱚᱭ ᱱᱚᱸᱰᱮ ᱜᱮᱫ ᱫᱟᱭ᱾ ᱟᱢ ᱫᱚ ᱪᱮᱫ ᱮᱢ ᱡᱩᱛ ᱞᱟᱹᱜᱤᱫ ᱫᱟ? ᱪᱮᱫ ᱯᱤᱴᱷᱟᱹ? ᱡᱷᱟᱞᱯᱩᱣᱟ᱾ ᱡᱷᱟᱞᱯᱩᱣᱟ᱾ ᱢᱟᱞᱯᱩᱣᱟᱧ ᱟᱸᱡᱚᱢ ᱠᱟᱫᱟ, ᱡᱷᱟᱞᱯᱩᱣᱟ ᱫᱚ ᱯᱷᱟᱥᱴ ᱴᱟᱭᱤᱢ ᱟᱸᱡᱚᱢ ᱫᱟ᱾ ᱛᱚ ᱡᱟᱠ ᱜᱮ, ᱟᱢ ᱦᱚᱸ ᱚᱱᱟ ᱨᱤᱱᱤᱡ ᱠᱟᱱ ᱜᱮᱭᱟᱢ? ᱟᱪᱪᱷᱟ, ᱟᱪᱪᱷᱟ, ᱡᱷᱟᱞᱯᱩᱣᱟ᱾ ᱟᱯᱮ ᱢᱟᱞᱯᱩᱣᱟ ᱨᱮᱱᱟᱜ, ᱪᱮᱫ ᱠᱚ ᱞᱟᱹᱭᱟ, ᱧᱩᱛᱩᱢ ᱟᱸᱡᱚᱢ ᱠᱟᱫᱟ ᱯᱮ, ᱠᱤᱱᱛᱩ ᱡᱷᱟᱞᱯᱩᱣᱟ ᱤᱧ ᱯᱷᱟᱥᱴ ᱴᱟᱭᱤᱢ ᱤᱧ ᱟᱸᱡᱚᱢ ᱮᱫᱟ᱾ ᱟᱪᱪᱷᱟ, ᱢᱤᱫᱴᱟᱝ ᱫᱟᱫᱟᱭ ᱞᱟᱹᱭᱫᱟ ᱠᱤ ᱡᱷᱟᱞᱯᱩᱣᱟ ᱫᱚ ᱦᱩᱭᱩᱜ ᱠᱟᱱᱟ ᱢᱟᱞᱯᱩᱣᱟ ᱨᱤᱱᱤᱡ ᱦᱩᱰᱤᱧᱤᱡ ᱵᱚᱠᱚᱛ ᱠᱚᱲᱟ ᱥᱮ ᱠᱩᱲᱤ ᱠᱟᱱᱟᱭ, ᱡᱟᱠ ᱜᱮ ᱟᱨᱠᱤ᱾ ᱦᱮᱸ, ᱠᱟᱹᱴᱤᱡ᱾ ᱢᱟᱞᱯᱩᱣᱟ ᱫᱚ ᱩᱱᱟᱹᱜ ᱵᱟᱭ ᱨᱟᱹᱜᱤᱭᱟ, ᱟᱨ ᱡᱷᱟᱞᱯᱩᱣᱟ ᱫᱚ ᱟᱫᱚ ᱠᱚ ᱡᱤᱱᱤᱥ ᱠᱚ ᱠᱤᱪᱷᱩ ᱠᱤᱨᱤᱧ ᱵᱟᱞᱮ ᱠᱤᱨᱤᱧ ᱠᱟᱫᱟ, ᱚᱱᱟ ᱠᱚ ᱠᱚ ᱠᱤᱨᱤᱧ ᱟᱹᱜᱩᱭ ᱞᱟᱹᱜᱤᱫ ᱠᱚ᱾ ᱟᱨ ᱚᱸᱰᱮ ᱫᱚ ᱯᱟᱛᱲᱟ ᱯᱤᱴᱷᱟᱹ ᱞᱟᱹᱜᱤᱫ ᱚᱱᱟ ᱩᱛᱩ ᱥᱮদ্ধ ᱪᱟᱞᱟᱜ ᱠᱟᱱᱟ᱾ ᱱᱚᱜᱼᱚᱭ᱾ ᱪᱮᱫ ᱦᱚᱸ ᱵᱟᱝ᱾ ᱟᱨ ᱱᱚᱰᱮ ᱫᱚ ᱪᱮᱫ ᱯᱮ ᱪᱤᱠᱟᱹᱭ ᱞᱟᱹᱜᱤᱫ ᱱᱚᱣᱟ ᱛᱮ? ᱮᱞᱟᱪ ᱢᱮᱱᱟᱜᱼᱟ? ᱟᱪᱪᱷᱟ, ᱱᱚᱰᱮ ᱱᱟᱨᱠᱮᱞ ᱱᱟᱲᱩ ᱠᱚ ᱵᱮᱱᱟᱣ ᱞᱟᱹᱜᱤᱫ ᱠᱚ ᱱᱩᱠᱩ ᱫᱚ, ᱚᱱᱟ ᱞᱟᱹᱜᱤᱫ ᱦᱚᱸᱜᱼᱚᱭ ᱱᱟᱨᱠᱮᱞ ᱟᱹᱰᱤᱜᱟᱱ᱾ ᱯᱟᱛᱲᱟ ᱯᱤᱴᱷᱟᱹ ᱥᱯᱮᱥᱟᱞᱤᱥᱴ ᱱᱩᱭ᱾ ᱛᱟᱨᱯᱚᱨ ᱡᱤᱨᱤ ᱦᱤᱨᱤ ᱫᱚ ᱠᱷᱩᱵ ᱵᱮᱥᱛᱚ, ᱠᱷᱩᱵᱮᱭ ᱵᱮᱥᱛᱚ᱾ ᱱᱚᱰᱮ ᱫᱚ ᱯᱚᱠᱚᱲᱟ ᱞᱟᱹᱜᱤᱫ ᱤᱭᱟᱹ ᱪᱟᱞᱟᱜ ᱠᱟᱱᱟ, ᱯᱨᱤᱯᱟᱨᱮᱥᱚᱱ ᱪᱟᱞᱟᱜ ᱠᱟᱱᱟ᱾ ᱪᱤᱠᱟᱹᱭ ᱫᱟᱢ? ᱦᱤᱡᱩᱜ ᱠᱟᱱᱟᱭ, ᱦᱤᱡᱩᱜ ᱠᱟᱱᱟᱭ᱾ ᱢᱚᱥᱞᱟ ᱨᱮ ᱠᱟᱹᱴᱤᱡ ᱵᱟᱞᱟᱝ ᱵᱟᱝ, ᱵᱟᱝ, ᱩᱱᱤ ᱚᱞᱨᱮᱰᱤ ᱩᱰᱩᱠ ᱠᱟᱱᱟᱭ᱾ ᱜᱷᱟᱱᱴᱟᱭ ᱢᱮ, ᱜᱷᱟᱱᱴᱟᱭ ᱢᱮ, ᱜᱷᱟᱱᱴᱟᱭ ᱢᱮ᱾ ᱢᱚᱥᱞᱟ ᱨᱮ ᱵᱟᱞᱟᱝ ᱵᱩᱞᱩᱝ ᱮᱫᱟ᱾ ᱱᱚᱣᱟ ᱫᱚ ᱠᱚᱱᱤᱠᱟᱭ ᱠᱩᱴᱤ᱾ ᱠᱟᱹᱴᱤᱡ ᱵᱟᱹᱴᱤ ᱫᱮᱱ ᱥᱮ ᱫᱤ᱾ ᱡᱷᱟᱞ ᱯᱳᱣᱟ᱾ ᱵᱟᱝ, ᱱᱚᱣᱟ ᱫᱚ ᱯᱟᱴᱤ ᱥᱟᱯᱴᱟ ᱨᱮᱱᱟᱜ ᱯᱩᱨ᱾ ᱦᱮᱸ, ᱦᱮᱸ, ᱱᱚᱰᱮ ᱡᱷᱟᱞ ᱯᱳᱣᱟ᱾ ᱩᱠᱩᱨ, ᱤᱭᱟᱹ ᱫᱚ, ᱡᱷᱟᱞ ᱯᱳᱣᱟ ᱨᱮᱱᱟᱜ ᱤᱭᱟᱹ ᱫᱚ, ᱩᱱᱤ ᱢᱮᱱᱫᱟ ᱡᱮ ᱯᱤᱴᱷᱟᱹ ᱦᱩᱭᱱᱟ? ᱮᱢᱟᱢᱟᱞᱮ᱾ ᱦᱮᱸ, ᱨᱚᱸᱜᱚᱜ ᱠᱟᱱ ᱛᱟᱢ ᱫᱚ ᱱᱚᱣᱟ ᱤᱥᱤᱱ ᱠᱟᱱᱟ᱾ ᱯᱚᱨᱮᱢ ᱜᱟᱞᱢᱟᱨᱟᱣᱟ᱾ ᱟᱨ ᱱᱚᱣᱟ ᱫᱷᱟᱨᱮ ᱫᱚ, ᱱᱚᱜᱼᱚᱭ ᱱᱚᱣᱟ ᱫᱷᱟᱨᱮ ᱫᱚ, ᱚᱱᱟ ᱵᱟᱨᱚ ᱵᱷᱟᱡᱟ ᱡᱟ ᱪᱮᱫ ᱠᱚ ᱡᱤᱱᱤᱥ ᱠᱚ ᱞᱟᱹᱭᱟ, ᱚᱱᱟ ᱠᱚ ᱠᱟᱱᱟ᱾ ᱪᱮᱫ ᱠᱚ ᱵᱟᱨᱚ ᱵᱷᱟᱡᱟ? ᱱᱚᱣᱟ ᱢᱟᱥᱴᱟᱨ ᱫᱚ ᱩᱱᱤ ᱦᱟᱱᱟ ᱫᱷᱟᱨᱮ ᱫᱚ ᱩᱱᱤ ᱡᱟᱦᱟᱸᱭ ᱡᱟᱦᱟᱸᱭ᱾ ᱱᱚᱛᱮ, ᱱᱚᱛᱮ ᱢᱟᱹᱭ᱾ ᱟᱢᱟᱜ ᱱᱚᱰᱮ, ᱢᱟᱱᱮ ᱛᱚ ᱜᱟᱛᱮ ᱠᱚ, ᱜᱮᱥ ᱛᱮ ᱱᱚᱣᱟ ᱦᱚᱛᱚᱫ ᱯᱤᱴᱷᱟᱹ ᱤᱥᱤᱱ ᱟᱹᱰᱤ ᱵᱤᱞᱚᱢᱚᱜ ᱠᱟᱱᱟ ᱦᱚᱛᱮᱡ ᱛᱮ ᱱᱚᱰᱮ ᱟᱨᱚ ᱪᱩᱞᱦᱟᱹ ᱞᱮ ᱡᱩᱛ ᱠᱮᱫᱟ ᱟᱨ ᱤᱥᱤᱱ ᱞᱮ ᱫᱷᱩᱨᱟᱹᱣ ᱠᱟᱱᱟᱞᱮ᱾ ᱚᱱᱟ ᱥᱟᱶᱛᱮ ᱟᱹᱰᱤ, ᱢᱟᱱᱮ, ᱪᱮᱫ ᱤᱧ ᱞᱟᱹᱭᱟ, ᱞᱟᱸᱫᱟ, ᱨᱚᱲ ᱨᱚᱯᱚᱲ ᱡᱚᱛᱚ ᱠᱤᱪᱷᱩ ᱜᱮ ᱪᱟᱹᱞᱩ ᱜᱮ ᱢᱮᱱᱟᱜᱼᱟ᱾ ᱛᱚ ᱴᱷᱤᱠ ᱜᱮᱭᱟ, ᱪᱚᱞᱚ ᱠᱚᱱᱴᱤᱱᱤᱭᱩ ᱨᱮ ᱛᱟᱦᱮᱱ ᱯᱮ᱾ ᱟᱢ ᱫᱚ ᱚᱱᱠᱟᱭ ᱢᱮ ᱟᱨ ᱤᱧ ᱫᱚᱧ ᱱᱚᱝᱠᱟᱢ ᱠᱟᱱᱟ᱾ ᱢᱟᱱᱮ ᱢᱚᱪᱟᱨᱮᱢ ᱤᱫᱤ ᱠᱟᱫᱟ ᱦᱟᱸᱜ᱾ ᱟᱫᱚ ᱦᱟᱸᱜ ᱵᱚᱞᱮ ᱚᱱᱮ ᱚᱱᱟ ᱡᱚᱢ ᱡᱚᱢ ᱛᱮᱜᱮ ᱟᱫᱚ ᱪᱤᱛᱟᱹᱨ ᱫᱚ ᱧᱟᱢ ᱠᱮᱫ ᱢᱮ, ᱚᱱᱟ ᱛᱟᱦᱮᱸ ᱨᱟᱱ ᱫᱚ ᱛᱟᱢ᱾ ᱰᱩᱸᱵᱩᱜ ᱯᱤᱴᱷᱟᱹ ᱢᱟᱱᱮ ᱴᱨᱟᱭᱵᱟᱞ ᱢᱳᱢᱳ ᱮᱠᱫᱚᱢ ᱨᱮᱰᱤ ᱠᱟᱱᱟ᱾ ᱪᱮᱫᱠᱟ ᱧᱮᱞᱚᱜ ᱠᱟᱱᱟ ᱠᱟᱹᱴᱤᱡ, ᱮᱭ ᱛᱤ ᱪᱚᱠ ᱛᱟᱢ, ᱠᱟᱹᱴᱤᱡ ᱯᱮ ᱞᱟᱹᱭᱟ ᱪᱮᱫᱠᱟ, ᱢᱟᱱᱮ ᱧᱮᱞ ᱛᱮ ᱟᱨᱠᱤ ᱥᱤᱵᱤᱞ ᱢᱟ ᱵᱟᱯᱮ ᱵᱩᱡᱽ ᱫᱟᱲᱮᱭᱟᱜᱼᱟ ᱠᱤ ᱪᱮᱫᱠᱟ ᱥᱤᱵᱤᱞ ᱠᱟᱱᱟ, ᱚᱱᱟ ᱢᱟ ᱵᱟᱯᱮ ᱞᱟᱹᱭ ᱫᱟᱲᱮᱭᱟᱜᱼᱟ, ᱠᱟᱨᱚᱱ ᱚᱱᱟ ᱞᱟᱹᱜᱤᱫ ᱢᱟ ᱡᱚᱢ ᱞᱟᱜᱟᱣ ᱯᱮ ᱵᱟᱝ᱾ ᱟᱨ ᱱᱚᱣᱟ ᱫᱷᱟᱨᱮ ᱪᱟᱞᱟᱜ ᱠᱟᱱᱟ ᱢᱟᱞᱯᱳᱣᱟ, ᱱᱚᱣᱟ ᱵᱷᱟᱹᱡᱤ ᱦᱩᱭᱩᱜ ᱠᱟᱱᱟ, ᱛᱟᱨᱯᱚᱨᱮ ᱱᱚᱰᱮ ᱦᱟᱸᱜ ᱛᱚᱣᱟ ᱮᱢᱟᱜ ᱦᱩᱭᱩᱜᱼᱟ᱾ ᱟᱨ ᱱᱩᱭ ᱟᱞᱮ ᱨᱮᱱ ᱨᱟᱱᱫᱷᱩᱱᱤ ᱚᱱᱟ ᱫᱷᱟᱨᱮ ᱠᱤᱱ ᱠᱟᱹᱢᱤᱭᱮᱫᱟ᱾ ᱥᱳ ᱜᱟᱭᱤᱥ, ᱯᱷᱟᱭᱱᱟᱞᱤ ᱵᱟᱹᱴᱤ ᱥᱟᱯᱴᱟ ᱠᱚᱢᱯᱞᱤᱴ᱾ ᱦᱚᱸᱜᱼᱚᱭ ᱢᱚᱡᱽ ᱜᱮ ᱧᱮᱞᱚᱜ ᱠᱟᱱᱟ᱾ ᱵᱟᱠᱚ ᱡᱚᱢ ᱦᱚᱪᱚᱣᱟᱹᱧ ᱠᱟᱱᱟ, ᱵᱟᱹᱧ ᱞᱟᱹᱭ ᱫᱟᱲᱮᱭᱟᱜ ᱠᱟᱱᱟ ᱚᱱᱟᱛᱮ ᱪᱮᱫᱠᱟ ᱥᱤᱵᱤᱞ ᱠᱟᱱᱟ᱾ ᱟᱨ ᱱᱚᱜᱼᱚᱭ ᱡᱷᱟᱞ ᱯᱳᱣᱟ ᱮᱠᱫᱚᱢ ᱵᱮᱯᱚᱠ ᱥᱤᱵᱤᱞ ᱠᱟᱱᱟ, ᱡᱚᱢ ᱠᱟᱛᱮᱧ ᱧᱮᱞ ᱠᱮᱫᱟ᱾ ᱟᱨ ᱦᱩᱭᱩᱜ ᱠᱟᱱᱟ, ᱚᱱᱟ ᱫᱚ ᱤᱥᱤᱱ ᱪᱟᱞᱟᱜ ᱠᱟᱱᱟ᱾ ᱱᱚᱣᱟ ᱨᱮ ᱢᱟᱱᱮ ᱢᱟ ᱯᱟᱹᱴᱤ ᱥᱟᱯᱴᱟ ᱨᱮᱱ ᱥᱯᱮᱥᱟᱞᱤᱥᱴ ᱫᱚ ᱦᱩᱭᱩᱜ ᱠᱟᱱᱟᱭ ᱚᱨᱪᱚᱱᱟ ᱫᱤ, ᱟᱨ ᱡᱷᱟᱞ ᱯᱳᱣᱟ ᱨᱮᱱ ᱫᱚ ᱞᱚᱠᱠᱷᱤ ᱫᱤ᱾ ᱟᱨᱚᱧ ᱩᱫᱩᱜ ᱟᱯᱮ ᱠᱟᱱᱟ, ᱟᱨᱚ ᱟᱹᱰᱤ ᱜᱟᱱ ᱟᱭᱢᱟ ᱵᱟᱹᱠᱤ ᱢᱮᱱᱟᱜᱼᱟ᱾ ᱟᱵᱚ ᱥᱟᱱᱛᱟᱲ ᱫᱚᱵᱚᱱ ᱪᱤᱠᱟᱹᱭᱟ? ᱱᱚᱣᱟ ᱫᱚ ᱪᱮᱫ ᱯᱤᱴᱷᱟᱹ ᱫᱟ? ᱪᱮᱫ? ᱟᱞᱮ ᱮᱠᱫᱚᱢ ᱠᱚᱢ ᱠᱚᱛᱮ, ᱱᱚᱨᱢᱟᱞ᱾ ᱯᱩᱨ ᱯᱤᱴᱷᱟᱹ? ᱦᱳᱭ, ᱚᱱᱟ ᱢᱮᱱᱟᱜ ᱜᱮᱭᱟ᱾ ᱟᱴᱟ ᱟᱨ ᱚᱠᱚᱭ ᱠᱟᱱᱟ ᱱᱚᱣᱟ ᱨᱮᱱ ᱤᱭᱟᱹ ᱫᱚ? ᱟᱢ? ᱟᱪᱪᱷᱟ, ᱱᱚᱣᱟ ᱫᱷᱟᱨᱮ ᱫᱟᱫᱟ ᱤᱥᱤᱱ ᱫᱟᱭ, ᱤᱱᱟᱹᱜ ᱜᱟᱱ ᱠᱚ ᱤᱥᱤᱱ ᱠᱟᱫᱟ᱾ ᱱᱚᱸᱰᱮ ᱫᱚ ᱡᱚᱛᱚ ᱠᱷᱚᱱᱟᱝ, ᱪᱮᱫ ᱤᱧ ᱞᱟᱹᱭᱟ, ᱥᱯᱮᱥᱟᱞ ᱯᱤᱴᱷᱟᱹ ᱦᱩᱭᱩᱜ ᱠᱟᱱᱟ, ᱱᱚᱣᱟ ᱨᱮᱱᱟᱜ ᱧᱩᱛᱩᱢ ᱦᱩᱭᱩᱜ ᱠᱟᱱᱟ ᱰᱷᱚᱠᱨᱟ᱾ ᱦᱮᱸ᱾ ᱰᱷᱚᱠᱨᱟ ᱯᱤᱴᱷᱟᱹ᱾ ᱰᱷᱚᱠᱨᱟ ᱰᱩᱸᱵᱩᱜ ᱦᱚᱸ ᱡᱟᱭ ᱦᱳᱠ᱾ ᱦᱮᱸ, ᱚᱠᱚᱭ ᱠᱟᱱᱟ ᱱᱚᱣᱟ ᱨᱮᱱ ᱢᱟᱱᱮ ᱵᱚᱦᱚᱜ? ᱟᱞᱮ ᱜᱮ᱾ ᱱᱩᱭ ᱫᱟᱫᱟ, ᱢᱚᱫᱷᱩ, ᱤᱧ ᱟᱨ ᱱᱩᱭ ᱫᱟᱫᱟ᱾ ᱟᱪᱪᱷᱟ, ᱟᱹᱰᱤ ᱢᱚᱡᱽ᱾ ᱪᱮᱫ ᱠᱚ ᱯᱮ ᱮᱢ ᱠᱟᱫᱟ? ᱵᱟᱨ ᱨᱚᱠᱚᱢ ᱫᱟᱹᱞ ᱞᱮ ᱮᱢ ᱠᱟᱫᱟ᱾ ᱢᱤᱫᱴᱮᱡ ᱫᱚ ᱢᱩᱜᱽ ᱫᱟᱞ ᱟᱨ ᱢᱤᱫᱴᱮᱡ ᱫᱚ ᱢᱟᱹᱥᱨᱤ ᱫᱟᱞ᱾ ᱟᱨ ᱯᱮᱸᱭᱟᱡᱽ, ᱟᱫᱟ, ᱨᱚᱥᱩᱱ, ᱠᱟᱸᱪᱟ ᱞᱚᱝᱠᱟ ᱢᱤᱠᱥ ᱠᱟᱛᱮ ᱡᱚᱛᱚ᱾ ᱛᱟᱨᱯᱚᱨᱮ ᱡᱤᱨᱟᱹ ᱞᱮ ᱞᱟᱜᱟᱣ ᱠᱟᱫᱟ, ᱠᱷᱟᱵᱟᱨ ᱥᱳᱰᱟ, ᱵᱩᱞᱩᱝ᱾ ᱟᱪᱪᱷᱟ᱾ ᱟᱫᱚ ᱚᱱᱟ ᱠᱚ ᱡᱚᱛᱚ ᱢᱤᱠᱥ ᱠᱟᱛᱮ ᱟᱫᱚ ᱤᱭᱟᱹ ᱞᱮ ᱵᱮᱱᱟᱣᱟ᱾ ᱟᱪᱪᱷᱟ, ᱱᱚᱣᱟ ᱢᱟᱱᱮ ᱯᱷᱟᱥᱴ ᱴᱟᱭᱤᱢ ᱱᱚᱣᱟ? First time. ᱦᱮᱸ, ᱯᱷᱟᱥᱴ ᱴᱟᱭᱤᱢ᱾ ᱪᱟᱠᱷᱟᱭ ᱢᱮ ᱢᱟ᱾ ᱤᱧ ᱫᱚ ᱟᱢ ᱛᱮᱜᱮᱢ ᱤᱭᱟᱹᱭ᱾ ᱟᱨ ᱡᱩᱣᱟᱭ ᱢᱮ᱾ ᱚᱱᱟ ᱵᱷᱟᱜᱮ ᱴᱷᱤᱠ ᱵᱟᱨ ᱠᱟᱜ ᱢᱮ᱾ ᱛᱚ ᱚᱠᱟ ᱞᱮᱠᱟ? ᱴᱷᱤᱠ ᱴᱷᱟᱠ? ᱤᱧ ᱨᱮᱱ ᱯᱷᱮᱢᱮᱞᱤ ᱨᱮᱱ ᱦᱚᱲ ᱠᱚ ᱤᱭᱟᱹᱜ ᱠᱟᱱᱟ ᱫᱟ, ᱟᱢᱟᱜ ᱠᱟᱛᱷᱟ ᱟᱸᱡᱚᱢ ᱞᱟᱹᱜᱤᱫ, ᱢᱟᱱᱮ ᱪᱮᱫᱠᱟ ᱰᱷᱚᱠᱨᱟ ᱰᱩᱸᱵᱩᱜ ᱪᱮᱫᱠᱟ? টেস্টটা ঠিকঠাক আছে, এবার নুনটা নিজের পরিমাণ মতো দিতে হবে, হ্যাঁ। ᱚᱱᱟ ᱥᱟᱞᱟᱜ ᱴᱚᱢᱮᱴᱳ ᱪᱟᱴᱱᱤ ᱢᱮᱱᱟᱜᱼᱟ, ᱢᱟᱱᱮ ᱮᱠᱞᱟ ᱫᱚ ᱵᱟᱠᱚ ᱡᱚᱢᱟᱠᱚ, ᱴᱚᱢᱮᱴᱳ ᱪᱟᱴᱱᱤ ᱥᱟᱞᱟᱜ ᱫᱚ ᱟᱨᱚ ᱵᱷᱟᱜᱮ ᱥᱤᱵᱤᱞᱟ ᱟᱨᱠᱤ᱾ ᱛᱚ ᱡᱟᱜᱮ ᱱᱤᱛᱚᱜ ᱫᱚ ᱚᱱᱟ ᱛᱮᱫᱚ ᱵᱟᱞᱮ ᱡᱚᱢᱟ, ᱠᱟᱨᱚᱱ ᱠᱤ ᱢᱟᱱᱮ ᱟᱠᱷᱨᱤᱧ ᱞᱟᱹᱜᱤᱫ ᱠᱟᱱᱟ ᱛᱚ᱾ ᱛᱚ ᱡᱟᱠ ᱜᱮ, ᱴᱷᱤᱠ ᱜᱮᱭᱟ, ᱟᱯᱮ ᱦᱚᱸ ᱴᱨᱟᱭ ᱯᱮ ᱦᱟᱸᱜ᱾ ᱟᱨ ᱚᱱᱱᱚ ᱮᱠᱫᱤᱱ ᱢᱤᱫ ᱫᱤᱱ ᱡᱩᱫᱤ ᱟᱯᱮ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ, ᱡᱩᱫᱤ ᱱᱚᱣᱟ ᱨᱮᱱᱟᱜ ᱨᱮᱥᱤᱯᱤ ᱫᱚᱨᱠᱟᱨ ᱛᱟᱯᱮ, ᱛᱚ ᱤᱧ ᱱᱩᱠᱩ ᱴᱷᱮᱱ ᱠᱷᱚᱱᱟᱜ, ᱢᱟᱱᱮ ᱱᱩᱠᱩ ᱫᱟᱨᱟᱭ ᱛᱮᱜᱮ ᱤᱧ ᱟᱯᱮ ᱴᱷᱮᱱ ᱚᱱᱟ ᱨᱮᱥᱤᱯᱤ ᱪᱮᱫ ᱠᱚ ᱥᱮᱴᱮᱨ ᱨᱮᱱᱟᱜ ᱤᱧ ᱪᱮᱥᱴᱟᱭᱟ᱾ ᱛᱚ ᱜᱟᱛᱮ, ᱯᱷᱟᱭᱱᱟᱞᱤ ᱡᱚᱛᱚ ᱠᱤᱪᱷᱩ ᱠᱚᱢᱯᱞᱤᱴ ᱦᱮᱡ ᱠᱟᱱ ᱛᱟᱞᱮᱭᱟ, ᱢᱟᱱᱮ ᱥᱟᱹᱛ ᱠᱟᱫᱟᱞᱮ ᱟᱨᱠᱤ᱾ ᱱᱚᱰᱮ ᱚᱢᱤᱛᱟ ᱪᱟᱭ ᱠᱚᱨᱟᱣ ᱮᱫᱟ᱾ ᱚᱢᱤᱛᱟ, ᱠᱚᱭᱚᱜ ᱢᱮ ᱠᱟᱹᱴᱤᱡ᱾ ᱚᱢᱤᱛᱟ ᱪᱟᱭ ᱠᱚᱨᱟᱣ ᱮᱫᱟ, ᱤᱱᱟᱹ ᱠᱷᱟᱱ ᱜᱮ ᱱᱚᱰᱮ ᱫᱚ ᱮᱠᱫᱚᱢ ᱠᱚᱢᱯᱞᱤᱴ ᱪᱟ᱾ ᱟᱨ ᱡᱚᱛᱚ ᱠᱤᱪᱷᱩ ᱜᱮ ᱦᱩᱭ ᱠᱟᱱᱟ᱾ ᱛᱚ ᱪᱮᱫ ᱠᱚᱞᱮ ᱠᱚᱨᱟᱣ ᱠᱟᱫᱟ, ᱪᱚᱞᱚ ᱚᱱᱟ ᱠᱚᱜᱮ ᱛᱚ ᱟᱯᱮ ᱥᱟᱞᱟᱜ ᱤᱧ ᱥᱮᱭᱟᱨᱟ᱾ ᱛᱚ ᱪᱚᱞᱚ ᱛᱟᱦᱞᱮ᱾ ᱛᱚ ᱜᱟᱛᱮ, ᱱᱚᱰᱮ ᱫᱚ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱥᱩᱡᱤ ᱯᱤᱴᱷᱟᱹ, ᱦᱮᱸ, ᱥᱩᱡᱤ ᱯᱤᱴᱷᱟᱹ᱾ ᱫᱤᱭᱮ ᱯᱚᱨ ᱟᱨ ᱚᱱᱟ ᱫᱚ ᱠᱚᱨᱟᱣ ᱠᱟᱫᱟ ᱱᱩᱭ ᱨᱚᱢᱚᱱᱤ ᱫᱤ᱾ ᱚ, ᱟᱨ ᱤᱧ ᱫᱚ ᱦᱟᱱᱛᱮ ᱪᱟᱠᱷᱟ ᱞᱟᱹᱜᱤᱫ ᱤᱧ ᱟᱹᱜᱩ ᱠᱟᱫᱟ᱾ ᱮᱠᱫᱚᱢ ᱱᱚᱜᱼᱚᱭ ᱮᱠᱫᱚᱢ ᱵᱟᱨᱭᱟ ᱯᱮᱭᱟ ᱠᱩᱢᱵᱽᱲᱳ ᱠᱟᱛᱮ ᱟᱹᱜᱩ ᱠᱟᱫᱟ, ᱢᱟᱱᱮ ᱠᱩᱢᱵᱽᱲᱳ ᱫᱚ ᱵᱟᱝ ᱟᱨᱠᱤ, ᱞᱟᱹᱭ ᱠᱟᱛᱮ ᱜᱮ ᱟᱹᱜᱩ ᱠᱟᱫᱟᱭ᱾ ᱪᱮᱫ? ᱛᱚ ᱴᱷᱤᱠ ᱜᱮᱭᱟ, ᱪᱚᱞᱚ ᱟᱨᱚ ᱦᱟᱱᱛᱮᱧ ᱩᱫᱩᱜ ᱟᱯᱮ ᱞᱮᱜᱮ᱾ ᱱᱚᱜᱼᱚᱭ ᱵᱟᱨᱚ ᱵᱷᱟᱡᱟ, ᱢᱟᱱᱮ ᱡᱟᱦᱟᱸ ᱫᱚ ᱥᱟᱱᱛᱟᱲ ᱪᱮᱫ ᱠᱚ ᱢᱮᱛᱟᱜᱼᱟ, ᱵᱷᱟᱡᱟ ᱵᱷᱤᱡᱤ ᱟᱨᱠᱤ, ᱡᱟᱠ ᱜᱮ ᱡᱟᱦᱟᱱᱟᱜ ᱜᱮᱠᱚ ᱢᱮᱛᱟᱜ ᱠᱟᱱᱟ ᱟᱨᱠᱤ᱾ ᱟᱨ ᱱᱚᱜᱼᱚᱭ ᱱᱚᱣᱟ ᱫᱚ ᱦᱩᱭᱩᱜ ᱠᱟᱱᱟ ᱢᱟᱞᱯᱳᱣᱟ ᱫᱚ ᱵᱟᱝ, ᱡᱷᱟᱞᱯᱳᱣᱟ ᱥᱮ ᱪᱮᱫ ᱞᱮᱠᱟ᱾ ᱱᱚᱰᱮ ᱯᱟᱴᱤ ᱥᱟᱯᱴᱟ ᱢᱮᱱᱟᱜᱼᱟ᱾ ᱱᱚᱜᱼᱚᱭ ᱯᱟᱛᱲᱟ ᱯᱤᱴᱷᱟᱹ, ᱯᱟᱴᱤ ᱥᱟᱯᱴᱟ ᱠᱟᱹᱴᱤᱡ ᱤᱧ ᱩᱫᱩᱜ ᱟᱯᱮ ᱞᱮᱜᱮ᱾ ᱱᱚᱜᱼᱚᱭ ᱛᱚᱨᱟ ᱯᱟᱴᱤ ᱥᱟᱯᱴᱟ᱾ ᱟᱨ ᱚᱱᱟ ᱫᱚ ᱦᱩᱭᱩᱜ ᱠᱟᱱᱟ ᱡᱟᱹᱱᱤᱡ ᱠᱷᱟᱱ ᱫᱚ ᱱᱚᱣᱟ ᱫᱚ ᱰᱚᱠᱨᱟ ᱠᱟᱱᱟ ᱡᱟᱹᱱᱤᱡ, ᱰᱚᱠᱨᱟ᱾ ᱱᱚᱣᱟ ᱞᱟᱛᱟᱨ ᱨᱮ, ᱟᱪᱪᱷᱟ, ᱚᱱᱟᱨᱮ ᱪᱟᱴᱱᱤ ᱢᱮᱱᱟᱜᱼᱟ᱾ ᱛᱟᱨᱯᱚᱨ ᱱᱚᱜᱼᱚᱭ ᱱᱟᱨᱠᱮᱞ ᱱᱟᱲᱩ ᱱᱚᱰᱮ ᱡᱮᱱ, ᱟᱪᱪᱷᱟ, ᱱᱚᱜᱼᱚᱭ ᱰᱩᱸᱵᱩᱜ ᱯᱤᱴᱷᱟᱹ ᱱᱚᱰᱮ ᱢᱮᱱᱟᱜᱼᱟ, ᱡᱟᱦᱟᱸ, ᱛᱟᱨᱯᱚᱨᱮ ᱱᱚᱜᱼᱚᱭ ᱱᱚᱣᱟ ᱨᱮᱫᱚ ᱢᱮᱱᱟᱜᱼᱟ ᱯᱩᱣᱟᱹ ᱯᱤᱴᱷᱟᱹ ᱥᱮ ᱪᱮᱫ ᱠᱚ, ᱚᱱᱮ ᱚᱱᱠᱟ ᱯᱩᱣᱟᱹ ᱯᱤᱴᱷᱟᱹ ᱟᱨᱠᱤ, ᱫᱩᱞ ᱯᱤᱴᱷᱟᱹ, ᱚᱱᱮ ᱚᱱᱟᱜᱮ, ᱯᱩᱣᱟᱹ ᱯᱤᱴᱷᱟᱹ, ᱫᱩᱞ ᱯᱤᱴᱷᱟᱹ, ᱚᱱᱮ ᱚᱱᱟ ᱠᱟᱱ ᱜᱮᱭᱟ᱾ ᱟᱨ ᱪᱚᱞᱚ, ᱟᱨ ᱢᱤᱫᱴᱟᱝ ᱨᱮᱥᱤᱯᱤ ᱡᱟᱦᱟᱸ ᱫᱚ ᱫᱟᱫᱟ ᱛᱟᱠᱚ ᱠᱚ ᱠᱚᱨᱟᱣ ᱫᱟᱠᱚ, ᱚᱱᱟ ᱵᱚᱱ ᱧᱮᱞ ᱞᱮᱜᱮ᱾ ᱱᱚᱜᱼᱚᱭ ᱛᱚᱨᱟ, ᱱᱚᱰᱮ ᱠᱷᱟᱯᱨᱟ ᱯᱤᱴᱷᱟᱹ ᱪᱟᱞᱟᱜ ᱠᱟᱱᱟ᱾ ᱱᱚᱜᱼᱚᱭ ᱢᱟ᱾ ᱠᱷᱟᱯᱨᱟ ᱯᱤᱴᱷᱟᱹ᱾ ᱩᱱᱤᱴᱟᱜ ᱫᱟᱫᱟ, ᱵᱟᱹᱧ ᱵᱟᱲᱟᱭ ᱛᱟᱭᱟ ᱧᱩᱛᱩᱢ᱾ ᱟᱨ ᱱᱚᱜᱼᱚᱸᱰᱮ ᱫᱚ ᱤᱧ ᱠᱟᱠᱩ ᱵᱟ᱾ ᱧᱮᱞ ᱠᱮᱫᱟ ᱯᱮ, ᱠᱚᱢᱮᱱᱴ ᱠᱟᱛᱮ ᱞᱟᱹᱭ ᱯᱮ ᱟᱞᱮᱭᱟᱜ ᱨᱮᱥᱤᱯᱤ ᱪᱮᱫ ᱞᱮᱠᱟ ᱦᱩᱭ ᱠᱟᱱᱟ᱾ ᱱᱤᱛᱚᱜ ᱱᱚᱣᱟ ᱠᱚ ᱟᱹᱠᱷᱨᱤᱧ ᱚᱸᱰᱮ ᱤᱫᱤ ᱦᱩᱭᱩᱜᱼᱟ᱾ ᱚᱱᱟ ᱠᱚ ᱞᱟᱹᱜᱤᱫ ᱫᱚ, ᱪᱮᱫ ᱠᱚ ᱞᱟᱹᱭᱟ, ᱫᱟᱫᱟ ᱛᱟᱠᱚ ᱠᱚ ᱤᱫᱤᱭᱟᱠᱚ ᱟᱨᱠᱤ᱾ ᱚᱸᱰᱮᱱᱟᱜ ᱧᱮᱞ ᱠᱚᱨᱛᱮ ᱜᱮᱞᱮ, ᱢᱟᱱᱮ ᱯᱩᱨᱟᱹ ᱵᱷᱤᱰᱤᱭᱳ ᱧᱮᱞ ᱯᱮ᱾ ᱚ, ᱟᱨ ᱢᱤᱫᱴᱟᱝ ᱡᱤᱱᱤᱥ ᱵᱟᱹᱧ ᱤᱭᱟᱹ ᱠᱟᱜ ᱯᱮᱭᱟ, ᱵᱟᱹᱧ ᱩᱫᱩᱜ ᱠᱟᱜ ᱯᱮᱭᱟ᱾ ᱱᱚᱜᱼᱚᱭ ᱛᱚᱨᱟ ᱯᱚᱠᱚᱲᱟ᱾ ᱛᱚ ᱴᱷᱤᱠ ᱜᱮᱭᱟ, ᱪᱚᱞᱚ᱾ ᱜᱟᱭᱤᱥ, ᱛᱚ ᱚᱲᱟᱜ ᱞᱮ ᱪᱟᱞᱟᱜ ᱟᱞᱮ, ᱢᱟᱱᱮ ᱨᱩᱢ ᱞᱮ ᱪᱟᱞᱟᱜᱼᱟ᱾ ᱨᱩᱢ ᱪᱟᱞᱟᱣ ᱠᱟᱛᱮ ᱮᱠᱫᱚᱢ ᱨᱮᱰᱤ ᱠᱟᱛᱮ ᱧᱟᱯᱟᱢ ᱦᱩᱭᱩᱜᱼᱟ, ᱠᱟᱨᱚᱱ ᱱᱤᱛᱚᱜ ᱫᱚ ᱟᱫᱚ ᱚᱠᱛᱚ ᱵᱟᱹᱧ ᱠᱩᱞᱟᱹᱣ ᱫᱟᱲᱮᱭᱟᱜᱼᱟ ᱦᱟᱸᱜ᱾ ᱛᱚ ᱪᱚᱞᱚ ᱛᱟᱦᱚᱞᱮ ᱮᱠᱟᱞᱛᱮ᱾ ᱛᱚ ᱟᱞᱮ ᱥᱟᱹᱛ ᱠᱟᱱᱟᱞᱮ ᱟᱨ ᱱᱤᱛᱚᱜ ᱫᱚᱞᱮ ᱪᱟᱞᱟᱜ ᱠᱟᱱᱟᱞᱮ ᱟᱞᱮᱭᱟᱜ ᱡᱟᱦᱟᱸ ᱨᱮ ᱥᱴᱚᱞ ᱢᱮᱱᱟᱜᱼᱟ ᱚᱸᱰᱮ᱾ ᱛᱚ ᱡᱟᱹᱥᱛᱤ ᱠᱟᱛᱷᱟ ᱵᱟᱹᱧ ᱵᱟᱹᱲᱛᱤᱭᱟ, ᱪᱚᱞᱚ ᱮᱠᱟᱞᱛᱮ᱾ ᱥᱤᱵᱤᱞ ᱥᱚᱲᱚᱢ ᱟᱞᱮᱭᱟᱜ ᱥᱴᱚᱞ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱟᱞᱮᱭᱟᱜ ᱥᱴᱚᱞ ᱨᱮ ᱠᱤᱨᱤᱧ ᱟᱹᱠᱷᱨᱤᱧ ᱮᱠᱫᱚᱢ ᱮᱛᱚᱦᱚᱵ ᱟᱠᱟᱱᱟ᱾ ᱟᱨ ᱯᱟᱹᱴᱤ ᱥᱟᱯᱴᱟ ᱠᱚᱫᱚ ᱯᱨᱟᱭ ᱪᱟᱵᱟ ᱦᱮᱡ ᱟᱠᱟᱱᱟ᱾ ᱰᱷᱮᱨ ᱜᱮᱞᱮ ᱡᱩᱛ ᱞᱮᱫᱟᱞᱮ, ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ ᱪᱟᱵᱟ ᱦᱮᱡ ᱟᱠᱟᱱᱟ᱾ ᱛᱚ ᱫᱚᱢᱮ ᱜᱷᱟᱹᱲᱤᱡ ᱫᱚ ᱵᱟᱝ ᱦᱩᱭ ᱠᱟᱱᱟ, ᱳᱭ 1-1.5 ᱜᱷᱚᱱᱴᱟ ᱞᱮᱠᱟ ᱦᱩᱭ ᱠᱟᱱᱟ, ᱛᱟᱨ ᱢᱚᱫᱽᱫᱷᱮ ᱜᱮ ᱱᱚᱜᱼᱚ ᱱᱚᱝᱠᱟ ᱚᱵᱚᱥᱛᱷᱟ᱾ ᱟᱨ ᱱᱚᱣᱟ ᱫᱷᱟᱨᱮ ᱯᱮ ᱧᱮᱞ ᱫᱟᱲᱮᱭᱟᱠᱚ ᱠᱟᱱ ᱜᱮᱭᱟ ᱯᱮ, ᱟᱞᱮᱨᱮᱱ ᱪᱚᱨᱚᱠ ᱪᱚᱨᱚᱠ ᱫᱤᱫᱤ ᱛᱟᱠᱚ ᱡᱚᱛᱚ ᱦᱚᱲ ᱠᱚ ᱟᱹᱠᱷᱨᱤᱧ ᱫᱟᱠᱚ, ᱱᱩᱠᱩ ᱧᱮᱞ ᱛᱮᱜᱮ ᱚᱨᱫᱷᱮᱠ ᱠᱟᱥᱴᱚᱢᱟᱨ ᱫᱚᱠᱚ ᱦᱤᱡᱩᱜᱼᱟ᱾ ᱟᱨ ᱟᱞᱮᱭᱟᱜ ᱠᱟᱹᱢᱤ ᱦᱚᱨᱟ ᱫᱚ ᱧᱮᱞ ᱛᱟᱞᱮ ᱯᱮ᱾ 10, 15᱾ ওদিকে, ওদিকে আছে। ᱛᱚ ᱜᱟᱛᱮ, ᱛᱮᱦᱮᱧᱟᱜ ᱟᱱᱚᱱᱫᱚ ᱵᱟᱡᱟᱨ ᱢᱮᱞᱟ ᱚᱱᱠᱟ ᱜᱮ ᱮᱱᱮᱡ ᱥᱮᱨᱮᱧ ᱛᱟᱞᱟᱛᱮ ᱢᱩᱪᱟᱹᱫᱚᱜ ᱠᱟᱱᱟ᱾ ᱱᱚᱣᱟ ᱜᱮ ᱢᱩᱪᱟᱹᱫ ᱮᱱᱮᱡ ᱟᱨᱠᱤ᱾ ᱛᱚ ᱛᱮᱦᱮᱧ ᱡᱟᱦᱟᱸ ᱠᱚᱞᱮ ᱟᱹᱠᱷᱨᱤᱧ ᱞᱟᱹᱜᱤᱫ ᱡᱚᱢᱟᱜ ᱠᱚᱞᱮ ᱟᱹᱜᱩ ᱞᱮᱫᱟ, ᱡᱚᱛᱚ ᱥᱟᱱᱟᱢᱟᱜ ᱜᱮ ᱟᱹᱠᱷᱨᱤᱧ ᱪᱟᱵᱟ ᱞᱮᱱ ᱛᱟᱞᱮᱭᱟ᱾ ᱟᱨ ᱱᱤᱛᱚᱜ ᱫᱚ ᱚᱲᱟᱜ ᱞᱮ ᱨᱩᱣᱟᱹᱲ ᱠᱟᱱᱟᱞᱮ᱾ ᱡᱚᱛᱚ ᱦᱚᱲ ᱜᱮ ᱟᱹᱰᱤ ᱡᱳᱨ ᱞᱮ ᱴᱟᱭᱟᱨᱰ ᱜᱮᱭᱟ᱾ ᱛᱚ ᱴᱷᱤᱠ ᱜᱮᱭᱟ, ᱛᱮᱦᱮᱧᱟᱜ ᱵᱷᱞᱚᱜ ᱫᱚ ᱱᱚᱰᱮ ᱦᱟᱹᱵᱤᱡ ᱜᱮ᱾ ᱡᱩᱫᱤ ᱯᱮ ᱠᱩᱥᱤᱭᱟᱜ ᱠᱟᱱ ᱠᱷᱟᱱ ᱫᱚ ᱞᱟᱭᱤᱠ ᱟᱹᱛᱤᱧ ᱯᱮ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ, ᱩᱱᱠᱩ ᱫᱚ ᱱᱚᱣᱟ ᱪᱮᱱᱮᱞ ᱥᱟᱵᱥᱠᱨᱟᱭᱤᱵ ᱠᱟᱜ ᱯᱮ᱾ ᱛᱚ ᱪᱮᱫ ᱛᱟᱦᱚᱞᱮ, ᱪᱚᱞᱚ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱟᱨ ᱴᱟᱴᱟ᱾